ᱵᱚᱭᱦᱟ ᱠᱚ, ᱢᱤᱫᱴᱮᱱ ᱵᱚᱭᱦᱟᱭ ᱠᱚᱢᱮᱱᱴ ᱟᱠᱟᱫᱼᱟ, ᱟᱨ ᱚᱱᱟ ᱠᱚᱢᱮᱱᱴ ᱟᱹᱰᱤ ᱡᱚᱛᱷᱟᱛ ᱜᱮᱭ ᱠᱚᱢᱮᱱᱴ ᱟᱠᱟᱫᱼᱟ, ᱟᱨ ᱟᱹᱰᱤ ᱥᱟᱹᱦᱤ ᱦᱚᱸᱭ ᱠᱚᱢᱮᱱᱴ ᱟᱠᱟᱫᱼᱟ᱾ ᱮᱠᱫᱚᱢ ᱵᱤᱪᱟᱹᱨ ᱨᱮ ᱫᱚᱦᱚᱭ ᱞᱮᱠᱟᱱᱟᱜ ᱠᱚᱢᱮᱱᱴ ᱮ ᱠᱚᱢᱮᱱᱴ ᱟᱠᱟᱫᱼᱟ᱾ ᱟᱨ ᱱᱚᱣᱟ ᱠᱚᱢᱮᱱᱴ ᱡᱟᱦᱟᱸ ᱫᱚ ᱥᱤᱫᱩ ᱢᱩᱨᱢᱩ ᱠᱟᱹᱱᱦᱩ ᱢᱩᱨᱢᱩ ᱨᱮᱱ ᱵᱚᱝᱥᱚᱡᱽ, ᱜᱚᱲᱚᱢ ᱛᱮᱫ ᱨᱮᱱ ᱜᱚᱲᱚᱢ ᱛᱮᱫ ᱨᱮᱱ ᱡᱟᱦᱟᱸᱭ ᱫᱚ ᱢᱚᱱᱰᱚᱞ ᱢᱩᱨᱢᱩ, ᱱᱩᱭᱟᱜ ᱥᱚᱸᱜᱮ ᱫᱚ ᱟᱹᱰᱤ ᱟᱸᱴ ᱡᱩᱨᱤᱜ ᱠᱟᱱᱟ ᱟᱨ ᱱᱩᱭᱟᱜ ᱥᱩᱨ ᱥᱩᱯᱩᱨ ᱨᱮᱭᱟᱜ ᱠᱚᱢᱮᱱᱴ ᱜᱮ ᱠᱚᱢᱮᱱᱴ ᱟᱠᱟᱫᱼᱟ᱾ ᱡᱟᱦᱟᱸ ᱵᱷᱤᱰᱤᱭᱳ ᱵᱷᱟᱭᱨᱟᱞ ᱯᱮ ᱧᱮᱞ ᱟᱠᱟᱫᱼᱟ ᱡᱮ ᱢᱚᱱᱰᱚᱞ ᱢᱩᱨᱢᱩ ᱨᱮᱱ ᱦᱚᱲ ᱠᱚ ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱟᱨ ᱟᱵᱚ ᱡᱷᱟᱲᱠᱷᱚᱸᱰ ᱨᱮᱱ ᱥᱚᱨᱠᱟᱨ ᱵᱚᱱ ᱫᱚᱥᱮ ᱠᱟᱱᱟ᱾ ᱟᱫᱚ ᱱᱚᱣᱟ ᱠᱚᱢᱮᱱᱴ ᱛᱟᱞᱟᱛᱮ ᱟᱵᱚ ᱵᱚᱱ ᱛᱚᱡᱽᱵᱤᱡ ᱟᱵᱚᱱ ᱟᱨ ᱛᱩᱞᱟᱹ ᱡᱚᱠᱷᱟᱭᱟᱵᱚᱱ, ᱟᱨ ᱤᱧᱟᱹᱜ ᱟᱨ ᱟᱵᱚᱣᱟᱜ ᱟᱯᱱᱟᱨᱟᱜ ᱱᱚᱰᱮ ᱵᱤᱪᱟᱹᱨ ᱵᱚᱱ ᱥᱚᱫᱚᱨᱟ᱾ ᱟᱨ ᱟᱯᱮ ᱠᱚᱦᱚᱸ ᱠᱚᱢᱮᱱᱴ ᱯᱮ, ᱟᱯᱮᱭᱟᱜ ᱵᱤᱪᱟᱹᱨ ᱠᱚᱢᱮᱱᱴ ᱨᱮᱜᱮᱧ ᱧᱮᱞᱟ ᱟᱨ ᱱᱚᱝᱠᱟ ᱜᱤᱧ ᱥᱚᱫᱚᱨ ᱤᱫᱤᱭᱟ᱾ ᱠᱩᱨᱩᱢᱩᱴᱩᱭ᱾ ᱠᱚᱢᱮᱱᱴ ᱟᱠᱟᱫ ᱟᱭ ᱱᱤᱥᱤᱠᱟᱱᱛ ᱢᱩᱨᱢᱩ᱾ ᱱᱤᱥᱤᱠᱟᱱᱛ ᱢᱩᱨᱢᱩᱭ ᱠᱚᱢᱮᱱᱴ ᱟᱠᱟᱫᱼᱟ, ᱢᱮᱱ ᱟᱠᱟᱫ ᱟᱭ ᱠᱚᱢᱮᱱᱴ ᱨᱮ, "ᱢᱚᱱᱰᱚᱞ ᱢᱩᱨᱢᱩ ᱞᱟᱜᱽᱲᱮ ᱮᱱᱮᱡ ᱮ ᱫᱚᱦᱚ ᱟᱠᱟᱫᱟ, ᱱᱚᱣᱟ ᱫᱚ ᱠᱤ ᱴᱷᱤᱠ?" ᱠᱩᱠᱞᱤ ᱫᱚᱦᱚ ᱠᱮᱫᱟ᱾ ᱮᱢ ᱞᱟᱭᱤᱵᱷ ᱟᱢᱟᱜ ᱛᱮᱞᱟ ᱠᱚᱭᱚᱜ ᱦᱚᱨ ᱨᱮ ᱢᱮᱱᱟᱭᱟ᱾ ᱮᱱᱠᱷᱟᱱ ᱟᱵᱚ ᱠᱚᱣᱟᱜ ᱠᱚᱭᱚᱜ ᱦᱚᱨ ᱨᱮ ᱢᱮᱱᱟᱭᱟ, ᱮᱱᱠᱷᱟᱱ ᱩᱱᱤ ᱡᱚᱛᱷᱟᱛ ᱛᱮᱞᱟ ᱮᱢ ᱜᱮ ᱞᱟᱜᱟᱜᱼᱟ ᱟᱨ ᱴᱷᱤᱠ ᱴᱷᱟᱠ ᱛᱮᱞᱟ ᱮᱢᱚᱜ ᱞᱟᱹᱠᱛᱤ ᱢᱮᱱᱟᱜᱼᱟ, ᱛᱟᱠᱤ ᱩᱱᱤ ᱦᱚᱸ ᱴᱷᱤᱠ ᱮ ᱵᱩᱡᱷᱟᱹᱣ ᱟᱨ ᱥᱟᱹᱨᱤᱭᱟᱜ ᱠᱟᱛᱷᱟ ᱪᱮᱫ ᱠᱟᱱᱟ ᱚᱱᱟ ᱜᱮᱵᱚᱱ ᱥᱚᱫᱚᱨᱟ ᱱᱤᱭᱟᱹ ᱵᱷᱤᱰᱤᱭᱳ ᱨᱮ᱾ ᱩᱱᱤ ᱢᱮᱱ ᱦᱚᱪᱚᱭᱮᱫ ᱠᱟᱱ ᱛᱟᱵᱚᱱᱟ ᱞᱟᱜᱽᱲᱮ ᱮᱱᱮᱡ ᱮ ᱫᱚᱦᱚ ᱟᱠᱟᱫᱼᱟ᱾ ᱱᱤᱦᱟᱹᱛ ᱜᱮ ᱱᱚᱣᱟ ᱫᱚ ᱦᱩᱞ ᱢᱟᱦᱟ ᱫᱤᱵᱚᱥ ᱠᱟᱱ ᱛᱟᱵᱚᱱᱟ ᱟᱨ ᱱᱚᱣᱟ ᱦᱩᱞ ᱢᱟᱦᱟ ᱫᱤᱵᱚᱥ ᱨᱮᱫᱚ ᱞᱟᱜᱽᱲᱮ ᱮᱱᱮᱡ ᱫᱚ ᱮᱠᱟᱞ ᱜᱮ ᱵᱟᱝ ᱴᱷᱤᱠᱟ᱾ ᱢᱮᱱᱠᱷᱟᱱ ᱵᱤᱪᱟᱹᱨ ᱫᱚ ᱱᱚᱣᱟ ᱠᱟᱱᱟ, ᱞᱟᱜᱽᱲᱮ ᱮᱱᱮᱡ ᱵᱟᱝ ᱴᱷᱤᱠᱟ, ᱱᱚᱣᱟ ᱫᱚ ᱡᱮᱦᱮᱛᱩ ᱟᱵᱚᱨᱮᱱ ᱵᱚᱝᱥᱚᱡᱽ ᱠᱚᱠᱚ ᱱᱚᱣᱟ ᱦᱤᱞᱳᱜ ᱫᱤᱱ ᱠᱚ ᱢᱟᱱᱮ ᱵᱚᱞᱤᱫᱟᱱ ᱟᱠᱟᱱᱟ ᱠᱚ ᱟᱵᱚ ᱠᱚ ᱠᱷᱟᱹᱛᱤᱨ, ᱫᱤᱥᱚᱢ ᱠᱷᱟᱹᱛᱤᱨ, ᱟᱵᱚᱣᱟᱜ ᱚᱫᱷᱤᱠᱟᱨ ᱠᱷᱟᱹᱛᱤᱨ, ᱟᱨ ᱚᱱᱟ ᱚᱫᱷᱤᱠᱟᱨ ᱵᱚᱱ ᱧᱟᱢ ᱟᱠᱟᱫᱼᱟ᱾ ᱢᱮᱱᱠᱷᱟᱱ ᱚᱫᱷᱤᱠᱟᱨ ᱱᱤᱛ ᱦᱚᱸ ᱵᱟᱵᱚᱱ ᱧᱟᱢ ᱪᱟᱵᱟ ᱟᱠᱟᱫᱼᱟ᱾ ᱪᱮᱫ ᱞᱮᱠᱟ ᱫᱷᱚᱨᱚᱢ ᱠᱚᱞᱚᱢ ᱠᱳᱰ ᱢᱮᱱᱟᱜᱼᱟ, ᱛᱚ ᱚᱱᱠᱟ ᱞᱮᱠᱟᱛᱮ ᱛᱮᱦᱮᱧ ᱫᱚ ᱟᱵᱚ ᱫᱚ ᱨᱟᱹᱥᱠᱟᱹ ᱫᱤᱱ ᱫᱚ ᱵᱟᱝ ᱠᱟᱱᱟ, ᱛᱮᱦᱮᱧ ᱫᱚ ᱟᱵᱚᱣᱟᱜ ᱢᱤᱫᱴᱮᱱ ᱫᱩᱠ ᱞᱮᱠᱟᱱᱟᱜ ᱫᱤᱱ ᱠᱟᱱᱟ ᱟᱨ ᱥᱚᱝᱠᱚᱞᱯ ᱠᱤᱨᱤᱭᱟᱹ ᱦᱟᱛᱟᱣ ᱫᱤᱱ ᱠᱟᱱᱟ᱾ ᱪᱮᱫ ᱞᱮᱠᱟ ᱠᱤᱨᱤᱭᱟᱹ, ᱚᱱᱟ ᱦᱚᱸᱵᱚᱱ ᱜᱟᱞᱚᱪ ᱜᱚᱴᱟᱭᱟ᱾ ᱢᱮᱱᱠᱷᱟᱱ ᱚᱱᱟ ᱠᱚᱢᱮᱱᱴ ᱪᱮᱛᱟᱱ ᱨᱮ ᱱᱟᱥᱮᱭᱟᱜ ᱵᱚᱱ ᱵᱤᱪᱟᱹᱨ ᱵᱚᱱ ᱫᱚᱦᱚ ᱠᱟᱜᱼᱟ᱾ ᱢᱮᱱ ᱠᱮᱜᱼᱟᱭ ᱱᱚᱰᱮ ᱢᱚᱱᱰᱚᱞ ᱢᱩᱨᱢᱩ ᱫᱚ ᱞᱟᱜᱽᱲᱮ ᱮᱱᱮᱡ ᱮ ᱫᱚᱦᱚ ᱟᱠᱟᱫ, ᱱᱤᱭᱟᱹ ᱫᱚ ᱵᱟᱹᱲᱤᱡ ᱜᱮᱭᱟ᱾ ᱢᱮᱱᱠᱷᱟᱱ ᱞᱟᱜᱽᱲᱮ ᱮᱱᱮᱡ ᱢᱮᱱ ᱛᱮᱜᱮ ᱚᱸᱰᱮ ᱵᱟᱠᱚ ᱯᱨᱳᱜᱨᱟᱢ ᱦᱚᱪᱚ ᱟᱭᱟ, ᱟᱨ ᱢᱚᱱᱰᱚᱞ ᱢᱩᱨᱢᱩ ᱨᱮᱱ ᱦᱚᱲ ᱯᱩᱞᱤᱥᱟᱜ ᱴᱷᱮᱸᱜᱟ ᱛᱮ ᱫᱟᱞ ᱡᱚᱢ ᱞᱟᱜᱟᱜᱼᱟ ᱟᱨ ᱯᱩᱞᱤᱥᱟᱜ ᱵᱟᱱᱫᱩᱠ ᱜᱩᱞᱤ ᱯᱷᱟᱭᱟᱨ ᱞᱟᱜᱟᱜᱼᱟ ᱟᱨ ᱟᱸᱥᱩ ᱜᱮᱥ ᱟᱲᱟᱜ ᱞᱟᱜᱟᱜᱼᱟ᱾ ᱱᱚᱣᱟ ᱠᱤ ᱮᱠᱟᱞ ᱛᱮ ᱡᱟᱹᱨᱩᱲᱤ ᱛᱟᱦᱮᱸ ᱠᱟᱱᱟ? ᱡᱩᱫᱤ ᱩᱱᱤᱭᱟᱜ ᱜᱟᱹᱞᱛᱤ ᱠᱟᱱᱟ, ᱡᱩᱫᱤ ᱩᱱᱤᱭᱟᱜ ᱜᱟᱹᱞᱛᱤ ᱠᱟᱱᱟ ᱡᱮ ᱞᱟᱜᱽᱬᱮ ᱮᱱᱮᱡ ᱮ ᱫᱚᱦᱚ ᱟᱠᱟᱫᱼᱟ, ᱛᱤᱱᱟᱹᱜ ᱥᱟᱹᱨᱤ ᱛᱤᱱᱟᱹᱜ ᱵᱟᱝ ᱠᱟᱱᱟ, ᱢᱮᱱᱠᱷᱟᱱ ᱠᱚᱢᱮᱱᱴ ᱪᱮᱛᱟᱱ ᱨᱮᱵᱚᱱ ᱵᱤᱪᱟᱹᱨᱮᱫ ᱠᱟᱱᱟ᱾ ᱡᱩᱫᱤ ᱞᱟᱜᱽᱬᱮ ᱮᱱᱮᱡ ᱮ ᱫᱚᱦᱚ ᱟᱠᱟᱫ ᱛᱟᱦᱮᱱᱟ, ᱛᱟᱦᱚᱞᱮ ᱩᱱᱤ ᱞᱮᱠᱟᱱ ᱵᱚᱠᱟ ᱟᱨ ᱞᱮᱞᱦᱟ ᱫᱚ ᱥᱟᱹᱨᱤᱜᱮ ᱵᱟᱹᱱᱩᱜ ᱟᱠᱟᱫ ᱠᱚᱣᱟ᱾ ᱢᱮᱱᱠᱷᱟᱱ ᱯᱩᱥᱴᱤ ᱵᱟᱹᱱᱩᱜᱼᱟ, ᱵᱟᱰᱟᱭ ᱵᱟᱹᱱᱩᱜᱼᱟ, ᱢᱮᱱᱠᱷᱟᱱ ᱱᱚᱣᱟ ᱠᱚᱢᱮᱱᱴ ᱪᱮᱛᱟᱱ ᱨᱮ ᱟᱵᱚ ᱵᱚᱱ ᱵᱤᱪᱟᱹᱨᱮᱫ ᱠᱟᱱᱟ ᱵᱚᱱ, ᱛᱚᱡᱽᱵᱤᱡᱮᱫ ᱠᱟᱱᱟ ᱵᱚᱱ᱾ ᱡᱩᱫᱤ ᱞᱟᱜᱽᱬᱮ ᱮᱱᱮᱡ ᱮ ᱫᱚᱦᱚ ᱟᱠᱟᱫ ᱛᱟᱦᱮᱱᱟ ᱥᱚᱨᱠᱟᱨ ᱥᱮᱫ ᱠᱷᱚᱱ, ᱥᱮ DM ᱥᱮᱫ ᱠᱷᱚᱱ, SP ᱥᱮᱫ ᱠᱷᱚᱱ, SDPO ᱥᱮᱫ ᱠᱷᱚᱱ, ᱥᱮ CO ᱥᱮᱫ ᱠᱷᱚᱱ, ᱱᱚᱣᱟ ᱠᱟᱛᱷᱟ ᱫᱚᱦᱚ ᱛᱟᱦᱮᱸ ᱠᱟᱱᱟ ᱡᱮ ᱞᱟᱜᱽᱬᱮ ᱮᱱᱮᱡ ᱫᱚ ᱟᱵᱚᱣᱟᱜ ᱱᱚᱣᱟ 30ᱥᱮ ᱡᱩᱱ ᱦᱩᱞ ᱢᱟᱦᱟ ᱦᱤᱞᱳᱜ ᱫᱚ ᱮᱠᱟᱞ ᱛᱮᱜᱮ ᱵᱟᱭ ᱜᱟᱱᱚᱜᱼᱟ᱾ ᱮᱱᱠᱷᱟᱱ ᱞᱟᱜᱽᱬᱮ ᱮᱱᱮᱡ ᱠᱷᱟᱡ ᱯᱮ, ᱟᱯᱮ ᱯᱟᱨᱢᱤᱥᱚᱱ ᱦᱚᱸ ᱵᱟᱝ ᱯᱮ ᱧᱟᱢᱟ, ᱟᱨ ᱱᱚᱣᱟ ᱥᱤᱫᱩ ᱠᱟᱹᱱᱦᱩ ᱡᱟᱦᱟᱸ ᱯᱟᱨᱠ ᱢᱮᱱᱟᱜᱼᱟ, ᱱᱤᱭᱟᱹ ᱯᱟᱨᱠ ᱨᱮᱦᱚᱸ ᱟᱯᱮᱭᱟᱜ ᱮᱞᱟᱣ ᱵᱟᱹᱱᱩᱜᱼᱟ᱾ ᱱᱚᱣᱟ ᱥᱯᱚᱥᱴᱚ ᱛᱟᱦᱮᱸ ᱠᱚᱜᱼᱟ ᱦᱩᱱᱟᱹᱝ ᱥᱚᱨᱠᱟᱨ ᱥᱮᱫ ᱠᱷᱚᱱ ᱦᱚᱸ ᱥᱮ ᱯᱨᱚᱥᱟᱥᱚᱱ ᱥᱮᱫ ᱠᱷᱚᱱ ᱦᱚᱸ᱾ ᱯᱩᱞᱤᱥ ᱯᱨᱚᱥᱟᱥᱚᱱ ᱢᱟᱱᱮ ᱥᱚᱨᱠᱟᱨ, ᱥᱚᱨᱠᱟᱨ ᱢᱟᱱᱮ ᱡᱷᱟᱲᱠᱷᱚᱸᱰ ᱥᱚᱨᱠᱟᱨ, ᱥᱚᱨᱠᱟᱨ ᱢᱟᱱᱮ ᱧᱩᱛᱩᱢ ᱛᱮᱫᱚ ᱦᱮᱢᱚᱱᱛ ᱥᱚᱨᱮᱱ᱾ ᱟᱨ ᱱᱩᱭ ᱦᱮᱢᱚᱱᱛ ᱥᱚᱨᱮᱱ ᱥᱤᱵᱩ ᱥᱚᱨᱮᱱ ᱨᱮᱱ ᱦᱚᱯᱚᱱ ᱠᱟᱱᱟᱭ᱾ ᱥᱤᱵᱩ ᱥᱚᱨᱮᱱ ᱟᱵᱚ ᱢᱤᱫ ᱥᱚᱢᱚᱭ ᱵᱚᱸᱜᱟ ᱢᱮᱱᱛᱮ ᱵᱚᱱ ᱪᱷᱟᱹᱴᱭᱟᱹᱨ ᱞᱮᱫᱮᱭᱟ᱾ ᱛᱤᱦᱤᱧ ᱦᱮᱢᱚᱱᱛ ᱥᱚᱨᱮᱱ, ᱟᱨ ᱦᱮᱢᱚᱱᱛ ᱥᱚᱨᱮᱱ ᱡᱩᱫᱤ ᱛᱤᱦᱤᱧ ᱦᱚᱲ ᱪᱮᱛᱟᱱ ᱨᱮ ᱴᱷᱮᱸᱜᱟᱭ ᱪᱟᱨᱪᱟ ᱦᱚᱪᱚᱭᱟ ᱯᱩᱞᱤᱥ ᱫᱟᱨᱟᱭ ᱛᱮ, ᱛᱤᱦᱤᱧ ᱯᱩᱞᱤᱥ ᱫᱟᱨᱟᱭ ᱛᱮ, ᱪᱮᱫᱟᱜ ᱤᱧ ᱢᱮᱱᱮᱫ ᱠᱟᱱᱟ ᱯᱩᱞᱤᱥ ᱠᱚ ᱴᱷᱮᱱ ᱞᱟᱹᱲᱦᱟᱹᱭ ᱠᱟᱱᱟ, ᱯᱩᱞᱤᱥ ᱠᱚ ᱫᱟᱫᱟᱞ ᱠᱟᱱᱟ, ᱤᱧ ᱦᱮᱢᱚᱱᱛ ᱥᱚᱨᱮᱱ ᱪᱮᱫᱟᱜ ᱤᱧ ᱫᱳᱥᱮ ᱠᱟᱱᱟ? ᱟᱹᱰᱤ ᱜᱟᱱ ᱦᱚᱲᱟᱜ ᱠᱩᱠᱞᱤ ᱦᱩᱭ ᱫᱟᱲᱮᱭᱟᱜᱼᱟ᱾ ᱛᱚᱵᱮ ᱱᱩᱠᱩ ᱠᱚᱦᱚᱸᱧ ᱯᱷᱟᱨᱪᱟ ᱯᱷᱟᱨᱪᱟ ᱜᱚᱫ ᱠᱟᱠᱚ ᱠᱟᱱᱟ᱾ ᱧᱮᱞ ᱢᱮ, ᱯᱩᱞᱤᱥ ᱫᱚ ᱪᱮᱫ ᱪᱤᱠᱟᱹᱣ ᱟᱠᱟᱱ ᱛᱟᱭᱟ? ᱩᱱᱤ ᱢᱤᱫᱴᱟᱝ ᱫᱤᱠᱩ ᱠᱟᱱᱟᱭ, ᱦᱩᱭ ᱫᱟᱲᱮᱭᱟᱜᱼᱟ ᱚᱸᱰᱮ ᱥᱟᱱᱛᱟᱲ ᱠᱟᱱᱟᱭ, ᱢᱮᱱᱠᱷᱟᱱ ᱩᱱᱤᱭᱟᱜ ᱪᱮᱫ ᱵᱟᱵᱟᱫ ᱠᱮᱫᱮᱭᱟ, ᱪᱮᱫ ᱪᱤᱠᱟ ᱠᱮᱫᱮᱭᱟ, ᱚᱱᱟᱛᱮ ᱟᱵᱚᱨᱮᱱ ᱥᱟᱱᱛᱟᱲ ᱠᱚ, ᱟᱵᱚᱨᱮᱱ ᱯᱟᱵᱽᱞᱤᱠ ᱠᱚ ᱫᱟᱞ ᱠᱚᱣᱟ? ᱟᱨ ᱯᱩᱞᱤᱥ ᱨᱮᱱ ᱢᱤᱱᱤᱥᱴᱟᱨ ᱫᱚᱭ ᱦᱩᱭᱩᱜ ᱠᱟᱱ ᱜᱮᱭᱟ ᱢᱩᱠᱠᱷᱚ ᱢᱚᱱᱛᱨᱤ᱾ ᱢᱩᱠᱠᱷᱚ ᱢᱚᱱᱛᱨᱤ ᱢᱟᱱᱮ ᱦᱮᱢᱚᱱᱛ ᱥᱚᱨᱮᱱ᱾ ᱛᱟᱦᱚᱞᱮ ᱩᱱᱤ ᱜᱮᱭ ᱢᱮᱱ ᱠᱟᱜ ᱠᱚᱣᱟ, "ᱢᱟ ᱱᱚᱰᱮ ᱫᱚ ᱱᱚᱝᱠᱟᱭ ᱯᱮ, ᱦᱟᱱᱠᱟᱭ ᱯᱮ, ᱟᱞᱚᱯᱮ ᱯᱨᱳᱜᱨᱟᱢ ᱦᱚᱪᱚ ᱠᱚᱣᱟ᱾" ᱛᱟᱦᱚᱞᱮ ᱢᱩᱫᱽᱫᱟ ᱠᱟᱛᱷᱟ ᱱᱚᱣᱟ ᱠᱟᱱᱟ ᱡᱮ ᱩᱱᱤ ᱡᱩᱫᱤ ᱫᱚᱝ, ᱞᱟᱜᱽᱬᱮ ᱮᱱᱮᱡ ᱮ ᱫᱚᱦᱚ ᱟᱠᱟᱫ ᱛᱟᱦᱮᱱᱟ, ᱟᱨ ᱚᱱᱟ ᱠᱷᱟᱹᱛᱤᱨ ᱛᱮ ᱡᱩᱫᱤ ᱱᱚᱰᱮ ᱵᱷᱚᱜᱽᱱᱟᱰᱟᱹᱦᱤ ᱨᱮᱱ ᱦᱚᱲ ᱠᱚ ᱫᱟᱞ ᱦᱚᱪᱚᱭᱮᱱᱟ, ᱛᱟᱦᱚᱞᱮ ᱱᱚᱣᱟ ᱫᱚ ᱵᱟᱹᱲᱤᱡ ᱜᱮᱭᱟ᱾ ᱞᱟᱜᱽᱬᱮ ᱮᱱᱮᱡ ᱤᱫᱤ ᱠᱟᱛᱮ ᱤᱥᱩ ᱛᱟᱦᱮᱸ ᱠᱟᱱ ᱠᱷᱟᱱ ᱞᱟᱜᱽᱬᱮ ᱮᱱᱮᱡ ᱵᱚᱱ ᱵᱚᱱᱫᱚ ᱠᱮᱭᱟ, ᱱᱚᱣᱟ ᱜᱮ ᱥᱟᱹᱨᱤ ᱠᱟᱛᱷᱟ ᱠᱟᱱᱟ᱾ ᱢᱮᱱᱠᱷᱟᱱ ᱱᱚᱰᱮ ᱫᱚ ᱩᱞᱴᱟᱹᱣ ᱜᱮ ᱦᱩᱭᱩᱜ ᱠᱟᱱᱟ᱾ ᱞᱟᱜᱽᱬᱮ ᱮᱱᱮᱡ ᱥᱟᱹᱨᱤ ᱜᱮ ᱮᱠᱫᱚᱢ ᱵᱟᱝ ᱜᱟᱱᱚᱜᱼᱟ᱾ ᱱᱤᱛᱚᱜ 30ᱥᱮ ᱡᱩᱱ ᱦᱩᱞ ᱢᱟᱦᱟ ᱦᱤᱞᱳᱜ ᱪᱮᱫ ᱵᱚᱱ ᱪᱤᱠᱟᱭᱟ? ᱮᱠᱫᱚᱢ ᱮᱱᱮᱡ ᱥᱮᱨᱮᱧ ᱫᱚ ᱥᱟᱹᱨᱤ ᱜᱮ ᱵᱟᱝ ᱠᱟᱱᱟ᱾ ᱩᱱ ᱦᱤᱞᱳᱜ ᱫᱚ ᱟᱵᱚ ᱢᱳᱴᱤᱵᱷᱮᱥᱚᱱ ᱞᱮᱠᱟᱱᱟᱜ ᱟᱵᱚ ᱵᱚᱱ ᱥᱯᱤᱪ ᱦᱚᱪᱚ ᱠᱚᱣᱟ, ᱵᱷᱟᱥᱚᱱ ᱦᱚᱪᱚ ᱠᱚᱣᱟ, ᱚᱠᱚᱭ ᱠᱚ ᱨᱚᱲ ᱫᱟᱲᱮᱭᱟᱜᱼᱟ ᱚᱱᱠᱟ ᱤᱛᱤᱦᱟᱥ ᱨᱮᱭᱟᱜ ᱠᱟᱛᱷᱟ ᱵᱚᱱ ᱨᱚᱲ ᱦᱚᱪᱚ ᱠᱚᱣᱟ, ᱱᱟᱴᱚᱠ ᱫᱟᱲᱮᱭᱟᱜᱼᱟ ᱵᱚᱱ, ᱰᱨᱟᱢᱟ ᱫᱟᱲᱮᱭᱟᱜᱼᱟ ᱵᱚᱱ, ᱡᱟᱦᱟᱸ ᱫᱚ ᱟᱵᱚᱣᱟᱜ ᱚᱫᱷᱤᱠᱟᱨ ᱛᱟᱦᱮᱱᱟ, ᱟᱵᱚᱣᱟᱜ ᱡᱟᱦᱟᱸ ᱫᱚ ᱥᱤᱫᱩ ᱠᱟᱹᱱᱦᱩ ᱠᱤᱱ ᱞᱟᱹᱲᱦᱟᱹᱭ ᱞᱮᱱ ᱚᱱᱠᱟᱱᱟᱜ ᱨᱤᱞᱮᱴᱮᱰ, ᱡᱟᱦᱟᱸ ᱫᱚ ᱥᱚᱢᱟᱡᱽ ᱨᱮᱭᱟᱜ ᱥᱚᱪᱮᱛᱚᱱ ᱞᱮᱠᱟ, ᱪᱮᱫ ᱞᱮᱠᱟ ᱟᱵᱚᱣᱟᱜ ᱥᱚᱢᱟᱡᱽ ᱨᱮ ᱰᱟᱹᱱ, ᱟᱵᱚᱣᱟᱜ ᱥᱚᱢᱟᱡᱽ ᱨᱮ ᱦᱟᱺᱰᱤ ᱧᱩ ᱵᱩᱞ ᱦᱚᱲ, ᱱᱚᱣᱟ ᱨᱩᱢᱩᱜ ᱵᱩᱞᱩᱜ, ᱱᱚᱣᱟ ᱠᱚ ᱥᱟᱸᱜᱮ ᱢᱮᱱᱟᱜᱼᱟ, ᱱᱚᱣᱟ ᱠᱚ ᱪᱤᱠᱟᱹ ᱛᱮᱵᱚᱱ ᱠᱷᱟᱴᱚᱭᱟ ᱟᱨ ᱪᱤᱠᱟᱹ ᱛᱮᱵᱚᱱ ᱪᱟᱵᱟᱭᱟ, ᱚᱱᱟ ᱠᱚ ᱤᱫᱤ ᱠᱟᱛᱮ ᱰᱨᱟᱢᱟ, ᱱᱟᱴᱚᱠ, ᱱᱚᱣᱟ ᱠᱚ ᱫᱚᱨᱠᱟᱨᱟ᱾ ᱥᱚᱝᱠᱚᱞᱯ ᱠᱤᱨᱤᱭᱟᱹ ᱦᱟᱛᱟᱣ ᱫᱚᱨᱠᱟᱨᱟ ᱱᱚᱣᱟᱴᱟᱜ ᱫᱤᱱ ᱨᱮᱫᱚ, 30ᱥᱮ ᱡᱩᱱ ᱦᱩᱞ ᱢᱟᱦᱟ ᱫᱤᱱ ᱨᱮᱫᱚ᱾ ᱪᱮᱫ ᱞᱮᱠᱟ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱ ᱠᱤᱱ ᱱᱮᱛᱨᱤᱛᱵ ᱞᱮᱫᱟ ᱠᱤᱱ, ᱢᱮᱱ ᱞᱟᱹᱜᱤᱫ ᱠᱤᱨᱤᱭᱟᱹ ᱠᱚ ᱦᱟᱛᱟᱣ ᱞᱮᱫᱟ ᱟᱨ ᱵᱨᱤᱴᱤᱥ ᱥᱚᱸᱜᱮ ᱞᱟᱹᱲᱦᱟᱹᱭ ᱠᱟᱛᱮ ᱠᱚ ᱡᱤᱛᱠᱟᱹᱨ ᱞᱮᱱᱟ᱾ ᱟᱨ ᱚᱱᱠᱟᱛᱮ ᱥᱟᱱᱛᱟᱲ ᱯᱟᱨᱜᱟᱱᱟ ᱴᱮᱱᱮᱱᱥᱤ ᱮᱠᱴ ᱦᱚᱸ ᱛᱮᱭᱟᱨ ᱞᱮᱱᱟ, ᱡᱮ ᱩᱱᱠᱩ ᱥᱟᱱᱛᱟᱲ ᱠᱚᱣᱟᱜ ᱡᱚᱢᱤ ᱡᱟᱭᱜᱟ, ᱟᱹᱫᱤᱵᱟᱹᱥᱤ ᱠᱚᱣᱟᱜ ᱡᱚᱢᱤ ᱡᱟᱭᱜᱟ ᱫᱚ ᱮᱠᱫᱚᱢ ᱜᱮ ᱵᱟᱝ ᱟᱹᱠᱷᱨᱤᱧᱚᱜᱼᱟ᱾ ᱛᱚ ᱚᱱᱠᱟ ᱜᱮ ᱟᱵᱚ ᱠᱤᱨᱤᱭᱟᱹ ᱦᱟᱛᱟᱣ ᱫᱚᱨᱠᱟᱨᱟ ᱛᱮᱦᱮᱧᱟᱜ ᱱᱚᱣᱟ ᱦᱩᱞ ᱢᱟᱦᱟ ᱦᱤᱞᱳᱜ᱾ ᱪᱮᱫ ᱠᱚ ᱠᱤᱨᱤᱭᱟᱹ ᱦᱩᱭᱩᱜ ᱫᱚᱨᱠᱟᱨ? ᱪᱮᱫ ᱞᱮᱠᱟ ᱟᱵᱚ ᱥᱟᱨᱱᱟ ᱫᱷᱚᱨᱚᱢ ᱠᱚᱞᱚᱢ ᱠᱳᱰ ᱱᱤᱛ ᱨᱮᱦᱚᱸ ᱵᱟᱵᱚᱱ ᱧᱟᱢ ᱟᱠᱟᱫ, ᱱᱚᱣᱟ ᱠᱤᱨᱤᱭᱟᱹ ᱦᱟᱛᱟᱣ ᱨᱮᱭᱟᱜ ᱫᱚᱨᱠᱟᱨ, ᱡᱮ ᱟᱵᱚ ᱞᱟᱜᱮ ᱜᱮ ᱡᱩᱢᱤᱫᱚᱜ ᱫᱚᱨᱠᱟᱨ ᱟᱨ ᱞᱟᱜᱮ ᱜᱮ ᱮᱠᱫᱚᱢ ᱛᱮ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱧᱟᱢ ᱫᱚᱨᱠᱟᱨ᱾ ᱛᱮᱦᱮᱧ ᱡᱟᱦᱮᱨ ᱛᱷᱟᱱ, ᱢᱟᱹᱡᱷᱤ ᱛᱷᱟᱱ ᱵᱚᱱ ᱪᱚᱨᱚᱠ ᱪᱤᱠᱟᱹᱲ ᱢᱟ, ᱢᱚᱡᱽ ᱵᱚᱱ ᱢᱟ, ᱜᱟᱲ ᱵᱚᱱ ᱛᱮᱭᱟᱨᱟᱜ ᱢᱟ ᱱᱚᱣᱟ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ, ᱱᱚᱣᱟ ᱠᱤᱨᱤᱭᱟᱹ ᱦᱟᱛᱟᱣ ᱫᱚᱨᱠᱟᱨ᱾ ᱵᱩᱞᱩᱜ ᱵᱚᱱ ᱵᱟᱹᱜᱤᱭᱟ, ᱥᱚᱢᱟᱡᱽ ᱵᱚᱱ ᱞᱟᱦᱟᱭᱟ, ᱱᱚᱝᱠᱟᱱ ᱠᱤᱨᱤᱭᱟᱹ ᱦᱟᱛᱟᱣ ᱫᱚᱨᱠᱟᱨ᱾ ᱟᱛᱳ ᱨᱮ, ᱚᱲᱟᱜ ᱚᱲᱟᱜ ᱥᱟᱱᱟᱢ ᱦᱚᱲ ᱜᱮ ᱚᱞ ᱪᱤᱠᱤ ᱛᱮ, ᱥᱟᱱᱛᱟᱞᱤ ᱛᱮ ᱚᱞᱚᱜ ᱯᱟᱲᱦᱟᱜ ᱵᱟᱰᱟᱭ ᱛᱟᱦᱮᱱᱚᱜ ᱞᱟᱜᱟᱜᱼᱟ, ᱱᱚᱣᱟ ᱠᱤᱨᱤᱭᱟᱹ ᱵᱚᱱ ᱦᱟᱛᱟᱣ ᱢᱟ᱾ ᱮᱴᱟᱜ ᱫᱷᱚᱨᱚᱢ ᱥᱮᱫ ᱵᱟᱝ ᱪᱟᱞᱟᱣ ᱠᱟᱛᱮ ᱟᱵᱚᱨᱮᱱ ᱵᱚᱸᱜᱟ ᱵᱩᱨᱩ ᱠᱚᱵᱚᱱ ᱵᱚᱸᱜᱟ ᱵᱩᱨᱩ ᱟᱠᱚᱣᱟ, ᱫᱮᱵᱟ ᱥᱮᱵᱟ ᱠᱚᱣᱟ ᱵᱚᱱ, ᱱᱚᱣᱟ ᱠᱤᱨᱤᱭᱟᱹ ᱦᱟᱛᱟᱣ ᱨᱮᱭᱟᱜ ᱫᱚᱨᱠᱟᱨ᱾ ᱟᱵᱚᱣᱟᱜ ᱥᱚᱢᱟᱡᱽ ᱮᱴᱟᱜ ᱡᱟᱹᱛ ᱠᱷᱚᱱ ᱟᱨᱦᱚᱸ ᱥᱚᱨᱮᱥ ᱥᱚᱢᱟᱡᱽ ᱵᱚᱱ ᱛᱮᱭᱟᱨ ᱢᱟ, ᱱᱚᱝᱠᱟᱱᱟᱜ ᱠᱤᱨᱤᱭᱟᱹ ᱦᱟᱛᱟᱣ ᱫᱚᱨᱠᱟᱨ ᱛᱮᱦᱮᱧᱟᱜ ᱱᱚᱣᱟ ᱦᱩᱞ ᱢᱟᱦᱟ ᱫᱤᱵᱚᱥ ᱨᱮ᱾ ᱟᱨ ᱫᱤᱱᱮᱥ ᱢᱩᱨᱢᱩ ᱞᱮᱠᱟᱱᱟᱜ ᱚᱫᱷᱤᱠᱟᱨ ᱠᱟᱛᱷᱟ ᱵᱚᱱ ᱢᱮᱱ ᱞᱮᱠᱷᱟᱡ ᱢᱟ ᱥᱟᱹᱨᱤᱜᱮ ᱱᱚᱝᱠᱟᱱ ᱠᱤᱨᱤᱭᱟᱹ ᱦᱚᱸ ᱦᱟᱛᱟᱣ ᱥᱟᱹᱨᱤᱜᱮ ᱞᱟᱹᱠᱛᱤ ᱠᱟᱱᱟ᱾ ᱢᱮᱱᱠᱷᱟᱱ ᱟᱹᱛᱷᱟᱹᱣᱲᱤ ᱵᱮᱵᱩᱡᱷᱟᱹᱣ ᱠᱟᱛᱮ ᱱᱚᱝᱠᱟ ᱵᱟᱹᱲᱤᱡ ᱫᱚ ᱟᱞᱚᱯᱮ ᱠᱟᱹᱢᱤᱭᱟ᱾ ᱢᱮᱱᱠᱷᱟᱱ ᱫᱤᱱᱮᱥ ᱢᱩᱨᱢᱩ ᱪᱮᱫ ᱞᱮᱠᱟ ᱟᱭᱟᱜ ᱢᱩᱪᱟᱹᱫ ᱨᱮᱭᱟᱜ ᱩᱯᱟᱹᱭ ᱧᱮᱞ ᱠᱮᱫᱟ ᱡᱮ ᱱᱚᱣᱟ ᱟᱜ ᱥᱟᱨ ᱛᱮᱜᱮ ᱤᱧ ᱚᱫᱷᱤᱠᱟᱨᱤᱧ ᱧᱟᱢ ᱫᱟᱲᱮᱭᱟᱜᱼᱟ᱾ ᱪᱮᱫ ᱞᱮᱠᱟ ᱥᱮᱸᱫᱽᱨᱟ ᱵᱚᱱ ᱪᱟᱞᱟᱣ ᱞᱮᱱᱠᱷᱟᱱ ᱥᱟᱨ ᱡᱳᱲᱳ ᱵᱚᱱ ᱧᱟᱢᱟ, ᱴᱷᱤᱠ ᱚᱱᱠᱟ ᱜᱮ ᱫᱤᱱᱮᱥ ᱢᱩᱨᱢᱩᱣᱟᱜ ᱦᱚᱸ ᱢᱟᱭᱤᱱᱰ ᱨᱮ ᱚᱱᱠᱟ ᱜᱩᱨᱜᱩᱞᱟᱹᱣ ᱫᱟᱲᱮᱭᱟᱜ ᱠᱟᱱᱟ ᱟᱨ ᱚᱱᱠᱟ ᱜᱮ ᱦᱩᱭ ᱮᱱᱟ ᱦᱚᱭᱛᱳ, ᱟᱨ ᱚᱱᱠᱟ ᱜᱮ ᱥᱟᱨ ᱡᱳᱲᱳ ᱞᱮᱠᱟᱛᱮ ᱟᱭᱟᱜ ᱥᱟᱨ ᱮ ᱛᱨᱟᱝ ᱠᱮᱫᱟ ᱟᱨ ᱟᱭᱟᱜ ᱵᱤᱪᱟᱹᱨ ᱮ ᱠᱚᱭ ᱮᱱᱟ ᱟᱨ ᱮ ᱧᱟᱢ ᱫᱟ ᱱᱟᱦᱟᱜ ᱯᱟᱥᱮ ᱱᱤᱛ ᱫᱷᱟᱹᱵᱤᱡ ᱨᱮᱦᱚᱸ ᱪᱟᱞᱟᱜ ᱠᱟᱱᱟ᱾ ᱛᱚ ᱱᱩᱭᱟᱜ ᱠᱚᱢᱮᱱᱴ ᱫᱟᱨᱟᱭ ᱛᱮ ᱱᱩᱱᱟᱹᱜ ᱜᱟᱱ ᱠᱟᱛᱷᱟ ᱵᱚᱱ ᱢᱮᱱ ᱠᱮᱫᱟ ᱵᱚᱱ, ᱟᱪᱟᱨ ᱠᱮᱫᱟ ᱵᱚᱱ, ᱵᱤᱪᱟᱹᱨ ᱠᱮᱫᱟ ᱵᱚᱱ᱾ ᱢᱟ ᱟᱯᱮ ᱦᱚᱸ ᱞᱟᱹᱭ ᱯᱮ, ᱟᱯᱮᱭᱟᱜ ᱠᱚᱢᱮᱱᱴ ᱪᱮᱫ ᱮ ᱢᱮᱱᱮᱫ ᱠᱟᱱᱟ, ᱟᱯᱮ ᱠᱚᱢᱮᱱᱴ ᱯᱮ᱾ ᱱᱤᱭᱟᱹ ᱜᱤᱧ ᱢᱮᱱᱟ, ᱮᱱᱮᱡ ᱥᱮᱨᱮᱧ ᱫᱚ ᱵᱟᱝ ᱠᱟᱱᱟ, ᱢᱮᱱᱠᱷᱟᱱ ᱡᱟᱦᱟᱸ ᱚᱛᱛᱟᱪᱟᱨ, ᱞᱟᱴᱷᱤ ᱪᱟᱨᱡᱽ, ᱞᱟᱹᱲᱦᱟᱹᱭ ᱫᱟᱞ ᱛᱚᱞ ᱦᱩᱭ ᱟᱠᱟᱱᱟ, ᱟᱨ ᱡᱟᱦᱟᱸ ᱫᱚ ᱚᱸᱰᱮᱱ ᱠᱚ ᱦᱚᱲ ᱪᱮᱛᱟᱱ ᱨᱮ, ᱢᱚᱱᱰᱚᱞ ᱢᱩᱨᱢᱩ ᱨᱮᱱ ᱦᱚᱲ ᱠᱚ ᱪᱮᱛᱟᱱ ᱨᱮ ᱫᱟᱞ ᱛᱚᱞ ᱦᱩᱭ ᱟᱠᱟᱱᱟ, ᱱᱚᱣᱟ ᱫᱚ ᱵᱟᱹᱲᱤᱡ ᱜᱮᱭᱟ᱾ ᱪᱮᱫ ᱞᱮᱠᱟ ᱮᱱᱮᱡ ᱥᱮᱨᱮᱧ ᱵᱟᱝ ᱴᱷᱤᱠᱟ, ᱚᱱᱠᱟ ᱜᱮ ᱱᱚᱣᱟ ᱫᱟᱞ ᱛᱚᱞ ᱦᱩᱭ ᱟᱠᱟᱱ, ᱱᱚᱣᱟ ᱦᱚᱸ ᱵᱟᱹᱲᱤᱡ ᱜᱮᱭᱟ᱾ ᱢᱟ ᱮᱱᱠᱷᱟᱱ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 360 ᱤᱭᱩᱴᱤᱭᱩᱵ ᱪᱮᱱᱮᱞ ᱨᱮ, ᱤᱧ ᱜᱮ ᱵᱷᱤᱢ ᱥᱚᱨᱮᱱ᱾ ᱟᱨ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱮ ᱛᱟᱵᱚᱱ ᱯᱮ, ᱟᱨ ᱞᱟᱭᱤᱠ ᱦᱚᱸ ᱞᱟᱭᱤᱠ ᱠᱮ ᱛᱟᱵᱚᱱ ᱯᱮ᱾